ᱥᱟᱹᱜᱩᱱ ᱫᱟᱨᱟᱢ ᱛᱮᱦᱮᱧᱟᱜ ᱫᱚᱱᱫᱚ ᱢᱟᱱᱰᱤ ᱤᱭᱩᱴᱩᱵᱽ ᱪᱮᱱᱮᱞ ᱨᱮ ᱥᱟᱹᱜᱩᱱ ᱫᱟᱨᱟᱢ᱾ ᱟᱨ ᱛᱮᱦᱮᱧᱟᱜ ᱱᱟᱣᱟ ᱥᱮᱨᱢᱟ ᱨᱮ ᱡᱚᱛᱚ ᱠᱚᱜᱮ ᱥᱟᱹᱜᱩᱱ ᱫᱟᱨᱟᱢᱮᱫ ᱯᱮ ᱛᱟᱵᱚᱱᱟᱹᱧ ᱟᱨ ᱟᱛᱟᱝ ᱫᱟᱨᱟᱢ᱾ ᱚᱱᱟ ᱥᱟᱶ ᱥᱟᱶᱛᱮ ᱛᱮᱦᱮᱧᱟᱜ ᱡᱟᱱᱟᱢ ᱢᱟᱦᱟ ᱠᱟᱱ ᱛᱟᱵᱚᱱᱟ, ᱚᱱᱟ ᱡᱚᱛᱚ ᱠᱚ ᱟᱛᱟᱝ ᱫᱟᱨᱟᱢᱮᱫ ᱛᱟᱵᱚᱱᱟᱹᱧ᱾ ᱛᱚ ᱛᱮᱦᱮᱧ ᱱᱚᱜᱼᱚᱭ ᱱᱟᱣᱟ ᱥᱮᱨᱢᱟ ᱵᱚᱞᱚᱭᱮᱱᱟ, ᱛᱚ 2024᱾ ᱛᱚ ᱱᱤᱛ ᱠᱷᱟᱱ ᱜᱮ ᱛᱟᱵᱚᱱ ᱤᱧ ᱫᱚ 25 ᱥᱟᱞ ᱠᱚᱢᱯᱞᱤᱴ ᱮᱱ ᱛᱟᱵᱚᱱᱟ ᱦᱟᱸᱜ, 25 ᱥᱟᱞᱤᱧ ᱦᱩᱭ ᱠᱟᱱᱟ᱾ ᱟᱨ ᱛᱟᱵᱚᱱ ᱱᱤᱛᱚᱜ ᱫᱚ ᱱᱟᱦᱟᱜ ᱟᱯᱮ ᱡᱚᱛᱚ ᱤᱧ ᱞᱟᱹᱭ ᱟᱯᱮ ᱠᱟᱱ ᱛᱟᱵᱚᱱᱟ᱾ ᱟᱨ ᱱᱤᱛᱚᱜ ᱫᱚ ᱱᱟᱦᱟᱜ ᱥᱮᱛᱟᱜ ᱟᱠᱟᱱ ᱛᱟᱵᱚᱱᱟ, ᱥᱮᱛᱟᱜ ᱠᱚᱨᱤᱵᱟᱱ 7, 7:30 ᱵᱟᱡᱮ ᱦᱩᱭᱩᱜ ᱠᱟᱱᱟ᱾ ᱟᱨ ᱱᱤᱛᱚᱜ ᱫᱚ ᱱᱟᱦᱟᱜ ᱡᱚᱛᱚ ᱦᱚᱞᱟ ᱢᱟᱱᱮ ᱯᱨᱟᱭᱤᱡᱽ ᱞᱮ ᱫᱟᱲᱮ ᱠᱟᱱ ᱛᱟᱦᱮᱱᱟ, ᱛᱚ ᱚᱱᱟ ᱠᱚ ᱤᱫᱤ ᱦᱩᱭᱩᱜᱼᱟ, ᱛᱚ ᱜᱟᱰᱟ ᱥᱮᱫ ᱪᱟᱞᱟᱜ ᱦᱩᱭᱩᱜᱼᱟ᱾ ᱟᱨ ᱚᱱᱛᱮ ᱨᱮ ᱵᱟᱨᱛᱷᱰᱮ ᱥᱟᱶᱛᱮ ᱚᱱᱛᱮ ᱨᱮ ᱚᱱᱟ ᱯᱟᱨᱴᱤ ᱠᱚ ᱢᱟᱱᱟᱣ ᱛᱚᱨᱟ ᱦᱩᱭᱩᱜᱼᱟ ᱦᱟᱸᱜ᱾ ᱟᱨ ᱡᱚᱛᱚ ᱥᱮᱞᱤᱵᱨᱮᱥᱚᱱ ᱠᱚ ᱚᱸᱰᱮ ᱜᱮ ᱦᱩᱭᱩᱜᱼᱟ ᱦᱟᱸᱜ ᱛᱟᱵᱚᱱ᱾ ᱟᱨ ᱛᱮᱦᱮᱧᱟᱜ ᱵᱷᱤᱰᱤᱭᱳ ᱠᱚᱦᱚᱸ ᱚᱸᱰᱮ ᱜᱮ, ᱠᱳᱱᱳ ᱠᱤᱪᱷᱩ ᱚᱥᱩᱵᱤᱫᱷᱟ ᱤᱫᱤ ᱠᱷᱟᱹᱛᱤᱨ ᱵᱟᱭ ᱜᱟᱱᱚᱜ ᱠᱟᱱᱟ ᱦᱟᱸᱜ ᱯᱟᱨᱴᱤ ᱠᱚ᱾ ᱟᱨ ᱛᱚ ᱪᱟᱞᱟᱜ ᱟᱵᱚᱱ ᱚᱱᱛᱮ ᱜᱮ᱾ ᱤᱧᱟᱹᱜ ᱤᱭᱟᱹᱨᱮ ᱟᱹᱰᱤ ᱡᱟᱦᱟᱸᱭ ᱜᱮ ᱟᱹᱰᱤ ᱥᱟᱹᱜᱩᱱ ᱫᱟᱨᱟᱢ ᱤᱧᱟᱹᱜ ᱪᱮᱱᱮᱞ ᱨᱮ ᱱᱟᱣᱟ ᱥᱮᱨᱢᱟ ᱛᱮ ᱡᱟᱦᱟᱸ ᱛᱤᱱᱟᱹᱜ ᱯᱮ ᱠᱚᱢᱯᱞᱤᱴ ᱟᱠᱟᱫ ᱛᱟᱵᱚᱱᱟ, ᱟᱹᱰᱤ ᱟᱹᱰᱤ ᱥᱟᱨᱦᱟᱣ᱾ ᱟᱨ ᱡᱚᱛᱚ ᱜᱮ ᱥᱟᱨᱦᱟᱣ ᱤᱧ ᱪᱟᱞ ᱟᱯᱮ ᱠᱟᱱ ᱛᱟᱵᱚᱱᱟ᱾ ᱟᱨ ᱛᱮᱦᱮᱧᱟᱜ ᱵᱷᱤᱰᱤᱭᱳ ᱨᱮ ᱥᱟᱹᱜᱩᱱ ᱠᱷᱚᱱ ᱥᱟᱹᱜᱩᱱ ᱫᱟᱨᱟᱢ, ᱦᱤᱱᱫᱤ ᱛᱮᱦᱚᱸᱧ ᱞᱟᱹᱭᱟ ᱱᱟᱭᱟ ᱥᱟᱞ ᱥᱩᱵᱷᱠᱟᱢᱱᱟᱭ ᱨᱟᱦᱮ ᱟᱨ ᱦᱤᱱᱫᱤ ᱦᱮᱯᱤ ᱱᱤᱭᱩ ᱤᱭᱟᱨ᱾ ᱛᱚ ᱴᱷᱤᱠ ᱜᱮᱭᱟ᱾ ᱛᱚ ᱡᱚᱦᱟᱨ ᱜᱮ, ᱟᱨ ᱱᱤᱛᱚᱜ ᱫᱚ ᱟᱞᱮ ᱥᱮᱴᱮᱨ ᱟᱠᱟᱱᱟᱞᱮ ᱛᱟᱵᱚᱱ ᱯᱤᱠᱱᱤᱠ ᱯᱞᱮᱥ᱾ ᱟᱨ ᱱᱚᱰᱮ ᱟᱫᱷᱟᱱ ᱠᱚᱫᱚ ᱜᱟᱹᱰᱤ ᱛᱮᱠᱚ ᱦᱮᱡ ᱟᱠᱟᱱ ᱛᱟᱵᱚᱱᱟ, ᱟᱨ ᱤᱧ ᱫᱚ ᱥᱟᱦᱟᱱ ᱠᱚ ᱟᱹᱜᱩ ᱠᱮᱫ ᱛᱟᱵᱚᱱᱟ᱾ ᱟᱨ ᱱᱚᱜᱼᱚᱭ ᱢᱮᱱᱟᱜ ᱜᱮᱭᱟ ᱚᱸᱰᱮ ᱥᱟᱦᱟᱱ ᱫᱚᱧ ᱟᱹᱜᱩ ᱟᱠᱟᱫ ᱠᱤᱪᱷᱩ, ᱟᱨ ᱠᱚᱲᱟ ᱠᱚ ᱯᱟᱸᱡᱟ ᱠᱚ ᱪᱟᱞᱟᱣ ᱟᱠᱟᱱᱟ᱾ ᱤᱧ ᱦᱚᱸ ᱟᱨ ᱱᱚᱰᱮ ᱦᱮᱡ ᱠᱟᱛᱮ ᱟᱹᱰᱤ ᱨᱟᱹᱥᱠᱟᱹ ᱵᱩᱡᱷᱟᱹᱜ ᱠᱟᱱᱟ, ᱟᱨ ᱥᱟᱶᱛᱮ ᱫᱩᱠ ᱦᱚᱸ ᱵᱩᱡᱷᱟᱹᱜ ᱠᱟᱱᱟ᱾ ᱪᱮᱫᱟᱜ ᱵᱟᱝ ᱴᱷᱤᱠᱟᱹ ᱫᱟᱲᱮᱭᱟᱜ ᱠᱟᱱᱟ ᱦᱟᱸᱜ ᱟᱵᱚᱨᱮᱱ ᱥᱚᱦᱤᱫ ᱟᱠᱟᱱᱟ ᱠᱚ ᱡᱟᱦᱟᱸ ᱠᱷᱟᱨᱥᱚᱣᱟ ᱜᱩᱞᱤ ᱠᱟᱱᱰ ᱨᱮ, ᱟᱨ ᱚᱱᱟ ᱠᱚ ᱞᱟᱹᱜᱤᱫ ᱛᱮ ᱥᱟᱛ ᱥᱟᱛ ᱱᱚᱢᱚᱱ ᱟᱠᱚ ᱠᱟᱱᱟ ᱩᱱᱠᱩ ᱟᱹᱰᱤ ᱯᱟᱦᱴᱟ ᱥᱮᱫ ᱠᱷᱚᱱ᱾ ᱟᱨ ᱪᱮᱫ ᱪᱤᱠᱟᱹᱭᱟ ᱵᱮᱱ, ᱦᱚᱞᱟ ᱟᱞᱮ ᱯᱨᱟᱭᱤᱡᱽ ᱞᱮ ᱫᱟᱲᱮ ᱞᱮᱱᱟ, ᱩᱱᱠᱩ ᱦᱚᱸᱛᱚ ᱡᱚᱢ ᱢᱟ ᱫᱚᱨᱠᱟᱨ ᱜᱮ᱾ ᱛᱟᱵᱚᱱ ᱚᱱᱟᱛᱮ ᱱᱚᱛᱮ ᱨᱮᱞᱮ ᱦᱮᱡ ᱠᱟᱛᱮ ᱞᱮ ᱡᱚᱢᱮᱫ ᱠᱚ ᱛᱟᱵᱚᱱᱟ, ᱟᱨ ᱚᱲᱟᱜ ᱟᱹᱛᱩ ᱫᱤᱥᱚᱢ ᱨᱮ ᱠᱟᱹᱡ ᱵᱟᱭ ᱜᱟᱱᱚᱜ ᱠᱟᱱᱟ, ᱚᱱᱟᱛᱮ ᱵᱟᱞᱮ ᱡᱚᱢᱮᱫ ᱠᱚᱣᱟ᱾ ᱚᱸᱰᱮ ᱥᱮᱱ ᱛᱮ ᱯᱷᱟᱸᱠᱟ ᱥᱮᱫ ᱞᱮ ᱦᱮᱡ ᱟᱠᱟᱱᱟ᱾ ᱟᱨ ᱴᱷᱤᱠ ᱜᱮᱭᱟ, ᱟᱨ ᱱᱤᱛᱚᱜ ᱫᱚ ᱠᱚᱲᱟ ᱠᱚ ᱪᱮᱫ ᱠᱚ ᱪᱤᱠᱟᱹᱭᱮᱫᱼᱟ, ᱱᱚᱰᱮ ᱯᱩᱴᱩᱨ ᱵᱟᱲᱟ ᱠᱚ ᱪᱟᱞᱟᱜ ᱠᱟᱱᱟ, ᱛᱚ ᱚᱱᱟ ᱠᱚᱵᱚᱱ ᱧᱮᱞᱟ ᱦᱟᱸᱜ᱾ ᱟᱨ ᱯᱨᱟᱭ ᱟᱞᱮ 25 ᱠᱤᱞᱳ ᱜᱮ ᱞᱮ ᱧᱟᱢ ᱟᱠᱟᱫᱼᱟ, ᱛᱚ ᱚᱱᱟ 25 ᱠᱤᱞᱳ ᱢᱤᱫᱴᱮᱱ ᱦᱚᱞᱟ ᱞᱮ ᱡᱚᱢ ᱠᱮᱫᱮ ᱛᱟᱦᱮᱱᱟ ᱟᱹᱭᱩᱵ ᱵᱮᱲᱟ᱾ ᱟᱨ ᱱᱤᱛᱚᱜ ᱦᱟᱸᱜ ᱩᱱᱠᱩ 20 ᱠᱤᱞᱳ ᱜᱟᱱ ᱢᱮᱱᱟᱜ ᱠᱚᱣᱟ, ᱩᱱᱠᱩ ᱠᱚᱞᱮ ᱡᱚᱢᱮᱫ ᱠᱚᱣᱟ ᱦᱟᱸᱜ᱾ ᱛᱚ ᱡᱚᱢ ᱠᱚᱣᱟᱞᱮ, ᱵᱮᱱᱟᱣ ᱪᱟᱞᱟᱜ ᱠᱟᱱᱟ, ᱠᱚᱲᱟ ᱠᱚ ᱯᱩᱴᱩᱨ ᱮᱫ ᱠᱚᱣᱟ ᱠᱚ᱾ ᱛᱚ ᱴᱷᱤᱠ ᱜᱮᱭᱟ, ᱟᱨ ᱫᱟᱠᱟᱧ ᱟᱹᱜᱩ ᱟᱠᱟᱫᱼᱟ, ᱫᱟᱠᱟ ᱡᱚᱢ ᱦᱩᱭᱩᱜᱼᱟ, ᱤᱥᱠᱮ ᱵᱟᱫᱽ ᱠᱟᱹᱢᱤ ᱪᱷᱩᱴᱟᱹᱣ ᱦᱩᱭᱩᱜᱼᱟ᱾ ᱠᱟᱱᱟ, ᱴᱷᱤᱠ ᱜᱮᱭᱟ᱾ ᱟᱨ ᱢᱟᱢᱟ ᱛᱟᱵᱚᱱ ᱮᱠᱞᱟ ᱜᱮ ᱪᱩᱞᱦᱟᱹ ᱡᱩᱛ ᱛᱮ ᱪᱷᱩᱴᱟᱹᱣ ᱠᱟᱱᱟ ᱵᱮᱱᱟᱣ᱾ ᱟᱨ ᱱᱚᱛᱮ ᱫᱚ ᱵᱮᱱᱟᱣ ᱠᱟᱛᱮ ᱫᱟᱜ ᱞᱚᱞᱚ ᱡᱩᱛ ᱠᱟᱱᱟ, ᱯᱳᱞᱴᱨᱤ ᱠᱷᱟᱹᱞᱤ ᱯᱩᱴᱩᱨ ᱪᱟᱞᱟᱜ ᱠᱟᱱᱟ ᱱᱚᱣᱟ ᱯᱟᱦᱴᱟ ᱨᱮ᱾ ᱟᱵᱚᱨᱮᱱ ᱠᱚᱲᱟ ᱠᱚ ᱪᱷᱩᱴᱟᱹᱣ ᱠᱟᱱᱟ ᱠᱚ, ᱠᱷᱮᱞᱳᱰᱤᱭᱟᱹ ᱠᱚ᱾ ᱟᱞᱮ ᱫᱚ ᱥᱚᱴ ᱨᱮ ᱟᱲᱟᱜ ᱞᱮᱠᱷᱟᱱ ᱞᱮ ᱞᱟᱹᱭ᱾ ᱟᱪᱪᱷᱟ, ᱥᱚᱴ ᱵᱮᱱᱟᱣ ᱦᱩᱭᱩᱜᱼᱟ᱾ ᱟᱨ ᱯᱤᱨᱩ ᱵᱟᱹᱵᱩ ᱦᱟᱱᱛᱮ ᱮᱠᱞᱟ ᱨᱮ᱾ ᱟᱨ ᱦᱟᱱᱛᱮ ᱨᱮ ᱠᱤᱪᱷᱩ ᱯᱤᱠᱱᱤᱠ ᱠᱚᱠᱚ ᱦᱮᱡ ᱟᱠᱟᱱᱟ, ᱢᱟᱹᱭ ᱜᱤᱫᱽᱨᱟᱹ ᱛᱟᱠᱚ ᱚᱱᱛᱮ ᱨᱮ ᱢᱮᱱᱟᱜ ᱠᱚᱣᱟ, ᱵᱚᱱ ᱧᱮᱞ ᱧᱟᱢ ᱫᱟᱲᱮᱭᱟᱠᱚ ᱠᱟᱱᱟ ᱱᱚᱣᱟ ᱜᱟᱰᱟ ᱟᱲᱮ ᱨᱮ᱾ ᱟᱨ ᱠᱤᱪᱷᱩ ᱜᱟᱱ ᱫᱚᱠᱚ ᱪᱚᱸᱫᱟᱭᱮᱫᱼᱟ, ᱠᱤᱪᱷᱩ ᱜᱟᱱ ᱫᱚ ᱵᱟᱝᱟ᱾ ᱦᱟᱱᱛᱮ ᱨᱮ ᱠᱤᱪᱷᱩ ᱜᱟᱱ ᱟᱨᱦᱚᱸ ᱴᱨᱟᱠᱴᱟᱨ ᱠᱚᱛᱮ ᱠᱚ ᱦᱤᱡᱩᱜ ᱠᱟᱱᱟ, ᱰᱤᱡᱮ ᱠᱚ ᱟᱹᱜᱩᱭᱮᱫᱼᱟ᱾ ᱦᱮᱸ ᱥᱮ, ᱦᱟᱱᱮ ᱧᱮᱞ ᱫᱟᱲᱮᱭᱟᱜ ᱠᱟᱱᱟ, ᱦᱟᱱᱮ ᱛᱮ ᱴᱨᱟᱠᱴᱟᱨ ᱜᱟᱹᱰᱤ ᱦᱤᱡᱩᱜ ᱠᱟᱱᱟ, ᱚᱱᱟ ᱯᱮ ᱧᱮᱞ ᱫᱟᱲᱮᱭᱟᱜ ᱠᱟᱱᱟ᱾ ᱟᱯᱮ ᱵᱟᱡᱟᱣ ᱯᱮ ᱥᱮ, ᱟᱞᱮ ᱞᱮ ᱰᱟᱱᱥᱟ᱾ ᱦᱟᱱᱛᱮ ᱠᱚ ᱦᱟᱱᱠᱩ ᱰᱤᱡᱮ ᱠᱚ ᱜᱚᱦᱚᱲ ᱟᱹᱜᱩᱭᱮᱫᱟ ᱦᱟᱱᱮ᱾ ᱴᱨᱟᱠᱴᱟᱨ ᱠᱚ ᱟᱹᱜᱩ ᱠᱟᱜᱼᱟ ᱟᱨ ᱟᱞᱮ ᱫᱚ ᱜᱟᱹᱰᱤ ᱞᱮ ᱟᱹᱜᱩ ᱠᱟᱜᱼᱟ᱾ ᱱᱚᱛᱮ ᱫᱚ ᱱᱚᱰᱮ ᱯᱳᱞᱴᱨᱤ ᱞᱟᱡ ᱛᱮᱫ ᱫᱷᱩᱣᱟᱹ ᱦᱮᱡ ᱦᱩᱭ ᱞᱮᱱ ᱛᱟᱦᱮᱱᱟ ᱟᱨ ᱤᱧ ᱫᱚ ᱯᱩᱨᱟᱹ ᱡᱤᱞ ᱜᱮᱫ ᱦᱩᱭᱱᱟ᱾ ᱟᱨ ᱱᱚᱛᱮ ᱤᱫᱤ ᱦᱩᱭᱩᱜᱼᱟ᱾ ᱟᱨ ᱱᱚᱜᱼᱚᱭ ᱟᱞᱮᱭᱟᱜ ᱜᱟᱰᱟ ᱫᱚ ᱱᱚᱜᱼᱚ ᱱᱚᱰᱮ ᱦᱟᱸᱜ ᱜᱮ ᱦᱩᱰᱤᱧ ᱜᱟᱰᱟ ᱠᱟᱱᱟ᱾ ᱟᱨ ᱱᱚᱣᱟ ᱦᱩᱰᱤᱧ ᱜᱟᱰᱟ ᱨᱮᱜᱮ ᱦᱟᱸᱜ ᱯᱤᱠᱱᱤᱠ ᱞᱮ ᱢᱟᱱᱟᱣᱮᱫᱼᱟ᱾ ᱛᱚ ᱥᱮᱬᱟ ᱜᱟᱰᱟ ᱡᱟᱦᱟᱸ ᱱᱟᱹᱭ, ᱚᱱᱟ ᱠᱚᱨᱮ ᱫᱚ ᱵᱟᱝᱟ᱾ ᱟᱞᱮ ᱫᱚ ᱯᱨᱚᱛᱮᱠ ᱥᱟᱞ ᱱᱚᱰᱮ ᱜᱮᱞᱮ ᱦᱤᱡᱩᱜᱼᱟ᱾ ᱱᱚᱰᱮ ᱦᱚᱸ ᱟᱹᱰᱤ ᱡᱳᱨ ᱯᱩᱨᱟᱹ ᱵᱷᱤᱲ ᱠᱟᱱ ᱛᱟᱦᱮᱱᱟ᱾ ᱟᱨ ᱵᱷᱤᱲ ᱜᱚᱴᱟ ᱫᱷᱟᱨᱮ ᱦᱚᱲ ᱠᱚ ᱯᱮᱨᱮᱡ ᱟᱠᱟᱱᱟ, ᱟᱹᱰᱤ ᱥᱚᱠᱛᱚ ᱯᱮᱨᱮᱡ, ᱢᱟᱱᱮ ᱜᱚᱴᱟ ᱜᱮ ᱦᱚᱲ ᱢᱮᱱᱟᱜ ᱠᱚᱣᱟ᱾ ᱟᱨ ᱜᱚᱴᱟ ᱫᱷᱟᱨᱮ ᱜᱮ ᱧᱮᱞ ᱦᱚᱪᱚ ᱯᱮ ᱛᱟᱵᱚᱱᱟ ᱦᱟᱸᱜ, ᱚᱠᱚᱭ ᱠᱚ ᱚᱠᱟ ᱥᱮᱫ ᱠᱷᱚᱱ ᱯᱤᱠᱱᱤᱠ ᱠᱚ ᱦᱮᱡ ᱟᱠᱟᱱᱟ᱾ ᱡᱩᱫᱤ ᱠᱩᱞᱤ ᱨᱮᱱᱟᱜ ᱥᱚᱢᱚᱭ ᱧᱟᱢ ᱛᱟᱵᱚᱱᱟ, ᱛᱚ ᱠᱩᱞᱤ ᱠᱚ ᱛᱟᱵᱚᱱᱟᱹᱧ ᱦᱟᱸᱜ, ᱦᱮᱸ ᱥᱮ᱾ ᱢᱟᱹᱭ ᱛᱟᱠᱚ ᱢᱮᱱᱟᱜ ᱠᱚᱣᱟ, ᱦᱮᱸ᱾ ᱟᱨᱚ ᱦᱟᱱᱛᱮ ᱨᱮ ᱠᱤᱪᱷᱩ ᱜᱟᱱ ᱢᱮᱱᱟᱜ ᱠᱚᱣᱟ, ᱚᱱᱟ ᱰᱷᱤᱯ ᱦᱟᱱᱟ ᱫᱷᱟᱨᱮ ᱨᱮ, ᱦᱟᱱᱟ ᱫᱷᱟᱨᱮ ᱨᱮ ᱠᱤᱪᱷᱩ ᱜᱟᱱ ᱢᱮᱱᱟᱜ ᱠᱚᱣᱟ ᱦᱟᱸᱜ ᱚᱱᱛᱮ ᱨᱮ᱾ ᱟᱨ ᱦᱟᱱᱛᱮ ᱚᱱᱟ ᱪᱮᱛᱟᱱ ᱱᱟᱜ ᱵᱚᱱ ᱧᱮᱞ ᱠᱚ ᱪᱟᱞᱟᱜ ᱵᱚᱱ ᱚᱱᱛᱮ ᱦᱚᱸ᱾ ᱦᱳᱭ, ᱱᱩᱠᱤᱱ ᱦᱚᱸ ᱛᱟᱵᱚᱱ ᱯᱤᱠᱱᱤᱠ ᱢᱟᱱᱟᱣ ᱠᱚ ᱦᱮᱡ ᱟᱠᱟᱱᱟ᱾ ᱟᱨ ᱱᱩᱠᱩ ᱦᱚᱸ ᱠᱚᱥᱟ ᱯᱩᱲᱤᱭᱟᱹ ᱥᱮᱫ ᱠᱷᱚᱱ ᱠᱚ ᱦᱮᱡ ᱟᱠᱟᱱᱟ᱾ ᱟᱨ ᱱᱩᱠᱩ ᱫᱚ ᱵᱟᱱᱟᱨ ᱦᱚᱲ ᱜᱮ ᱚᱱᱛᱮ ᱫᱟᱜ ᱤᱫᱤ ᱠᱤᱱ ᱦᱮᱡ ᱟᱠᱟᱱᱟ᱾ ᱚᱱᱛᱮ ᱨᱮ ᱟᱠᱚᱣᱟᱜ ᱟᱰᱰᱟ ᱫᱚ ᱦᱟᱱᱮ ᱟᱞᱮᱭᱟᱜ ᱥᱩᱨ ᱨᱮᱜᱮ ᱢᱮᱱᱟᱜᱼᱟ, ᱦᱟᱱᱟ ᱡᱚᱡᱚ ᱵᱩᱴᱟᱹ ᱥᱮᱫ ᱨᱮ᱾ ᱟᱨ ᱱᱟᱛᱮ ᱦᱚᱸ ᱠᱤᱪᱷᱩ ᱠᱚ ᱢᱮᱱᱟᱜ ᱠᱚᱣᱟ᱾ ᱟᱨ ᱱᱟᱛᱮ ᱨᱮ ᱛᱩᱯᱩᱱ ᱠᱟᱱᱟ ᱠᱚ ᱫᱚ ᱵᱟᱝᱟ, ᱫᱟᱜ ᱠᱚ ᱧᱩᱭᱟ᱾ ᱧᱮᱞ ᱧᱟᱢᱚᱜ ᱠᱟᱱ ᱛᱟᱦᱮᱱᱟ᱾ ᱚ, ᱦᱚᱸ, ᱛᱚᱵᱮ ᱴᱷᱤᱠ ᱜᱮᱭᱟ ᱛᱚ᱾ ᱚᱱᱮ ᱚᱱᱛᱮ ᱫᱟᱜ ᱫᱚ, ᱚᱸᱰᱮ ᱡᱷᱟᱨᱱᱟ ᱫᱟᱜ ᱱᱚᱰᱮ ᱢᱮᱱᱟᱜᱼᱟ᱾ ᱟᱨ ᱚᱸᱰᱮ ᱠᱷᱚᱱ ᱜᱮᱠᱚ ᱟᱹᱜᱩᱭᱟ ᱦᱟᱸᱜ᱾ ᱧᱮᱞ ᱫᱟᱲᱮᱭᱟᱜᱼᱟ᱾ ᱯᱩᱨᱟᱹᱭ ᱥᱤᱯᱤᱭᱮᱫ ᱛᱟᱞᱮᱭᱟ ᱟᱵᱚᱭᱤᱡ ᱩᱥᱩᱞ ᱠᱚᱲᱟ᱾ ᱱᱚᱛᱮ ᱨᱮ ᱠᱚᱲᱟ ᱠᱚ ᱯᱩᱨᱟᱹ ᱛᱷᱟᱨᱮ ᱛᱷᱟᱨᱮ ᱠᱚ ᱠᱚᱭᱚᱜ ᱟᱠᱟᱫ ᱛᱟᱞᱮᱭᱟ᱾ ᱪᱮᱫ ᱮᱢ ᱡᱚᱢᱮᱜᱼᱟ ᱭᱟ? ᱤᱧᱟᱹᱜ ᱜᱟᱢᱪᱷᱟ ᱚᱠᱟᱭᱮᱱᱟ ᱭᱟ? ᱡᱤᱞ ᱯᱩᱨᱟᱹ ᱱᱚᱜᱼᱚᱭ ᱛᱟᱵᱚᱱ ᱱᱩᱱᱟᱹᱜ ᱵᱟᱹᱴᱤ ᱢᱮᱱᱟᱜᱼᱟ, ᱟᱨ ᱢᱤᱫ ᱵᱟᱞᱴᱤᱱ ᱦᱩᱭ ᱠᱟᱱᱟ, ᱢᱤᱫ ᱵᱟᱞᱴᱤᱱ ᱡᱤᱞ ᱟᱨ ᱱᱚᱜᱼᱚᱭ ᱱᱩᱱᱟᱹᱜ ᱡᱤᱞ᱾ ᱩᱛᱩ ᱟᱹᱰᱤ ᱪᱮᱦᱨᱟ ᱢᱟᱱᱮ ᱱᱟᱦᱟᱜ, ᱟᱨ ᱯᱩᱨᱟᱹᱯᱩᱨᱤ ᱵᱮᱱᱟᱣᱮᱫ ᱛᱟᱵᱚᱱᱟ ᱩᱛᱩ ᱫᱚ ᱱᱟᱦᱟᱜ ᱟᱹᱰᱤ ᱴᱮᱥᱴᱤ ᱜᱮ᱾ ᱛᱚ ᱰᱷᱮᱨ ᱡᱤᱞ ᱚᱠᱟ ᱞᱮᱠᱟ ᱵᱮᱱᱟᱜᱼᱟ ᱧᱮᱞ ᱛᱟᱵᱚᱱ ᱯᱮ ᱛᱮᱦᱮᱧᱟᱜ ᱫᱚ᱾ ᱢᱚᱥᱞᱟ ᱠᱚᱫᱚ ᱮᱢ ᱨᱮᱰᱤ ᱠᱟᱱᱟ᱾ ᱪᱮᱫ ᱞᱮᱠᱟ ᱵᱮᱱᱟᱜᱼᱟ? ᱤᱧᱟᱹᱜ᱾ ᱵᱟᱨᱛᱷᱰᱮ, ᱤᱧᱟᱹᱜ ᱵᱟᱨᱛᱷᱰᱮ᱾ ᱚᱱᱟ ᱤᱭᱟᱹ ᱜᱮ ᱫᱩᱞ ᱚᱪᱚᱜ ᱢᱮᱥᱮ᱾ ᱢᱤᱫ ᱫᱷᱟᱣ ᱛᱟᱵᱚᱱ ᱫᱚᱧ ᱜᱮᱫ ᱜᱚᱫ ᱟᱠᱟᱫ ᱛᱟᱵᱚᱱᱟ ᱠᱮᱠ ᱤᱧ ᱫᱚ ᱱᱟᱦᱟᱜ᱾ ᱱᱚᱜᱼᱚ ᱱᱟ ᱯᱟᱴᱟ ᱠᱟᱱ ᱱᱚᱜᱼᱚᱭ ᱯᱮ ᱧᱮᱞ ᱫᱟᱲᱮᱭᱟᱜ ᱠᱟᱱᱟ, ᱠᱮᱠ ᱤᱧ ᱜᱮᱫ ᱟᱠᱟᱫ ᱛᱟᱵᱚᱱᱟ ᱟᱨ ᱠᱮᱠ ᱤᱧ ᱜᱤᱧ ᱤᱭᱟᱹᱭᱮᱫ ᱛᱚ ᱚᱠᱚᱭ ᱜᱮ ᱫᱮᱠᱷᱟᱣᱟᱭ, ᱛᱚ ᱠᱮᱢᱨᱟ ᱦᱚᱸ ᱵᱟᱠᱚ ᱠᱮᱢᱨᱟ ᱞᱮᱫ ᱛᱟᱵᱚᱱᱟ᱾ ᱟᱨ ᱱᱚᱜᱼᱚᱭ ᱱᱟᱦᱟᱜ ᱦᱳᱭ, ᱛᱤᱸᱜᱩ ᱠᱟᱛᱮ ᱜᱮ᱾ ᱫᱩᱞ ᱠᱟᱛᱮ ᱜᱮ᱾ ᱦᱚᱸ, ᱚᱱᱛᱮ ᱠᱷᱚᱱ ᱜᱮ ᱜᱮᱫ ᱯᱮ, ᱚᱱᱛᱮ ᱠᱷᱚᱱ ᱜᱮ᱾ ᱢᱟ, ᱢᱟᱢᱟ ᱧᱮᱞᱚᱜ ᱠᱟᱱᱟ ᱵᱤᱱ, ᱴᱷᱤᱠ ᱜᱮᱭᱟ᱾ ᱦᱟᱱᱮ ᱜᱤᱯᱷᱴ ᱦᱮᱡ ᱮᱱᱟ᱾ ᱢᱳᱢᱵᱟᱛᱤ ᱫᱷᱚᱨᱟᱣ ᱪᱟᱵᱟᱜ ᱠᱟᱱᱟ᱾ ᱢᱳᱢᱵᱟᱛᱤ ᱡᱚᱛᱚ ᱫᱷᱚᱨᱟᱣ ᱪᱟᱵᱟᱜ ᱠᱟᱱᱟ ᱵᱟᱠᱷᱟᱡ᱾ ᱚᱝ ᱢᱮ᱾ ᱚᱝ, ᱚᱝ, ᱚᱝ᱾ ᱦᱮᱸ, ᱪᱮᱛᱟᱱ ᱥᱮᱫ, ᱪᱮᱛᱟᱱ ᱥᱮᱫ ᱭᱟ᱾ ᱵᱟᱹᱲᱤᱡ ᱞᱟᱡ ᱫᱚ ᱵᱟᱭ ᱯᱩᱪᱠᱤᱨ ᱠᱟᱱᱟ, ᱧᱮᱞᱮ ᱯᱮ, ᱵᱚᱦᱩᱛ ᱥᱤᱭᱟᱱᱤ ᱜᱮᱭᱟ, ᱦᱮᱸ? ᱠᱮᱠ ᱡᱚᱞᱟᱭ ᱯᱮ᱾ ᱥᱟᱞᱟ᱾ ᱠᱮᱠ ᱜᱮᱫ ᱢᱮ᱾ Happy birthday. ᱱᱤᱛᱚᱜ ᱫᱚ ᱯᱩᱨᱟᱹ ᱰᱤᱡᱮ ᱠᱚ ᱟᱹᱜᱩ ᱟᱠᱟᱫᱼᱟ ᱦᱟᱱᱛᱮ᱾ ᱚᱱᱟ ᱛᱷᱟᱹᱨᱤ ᱥᱟᱵ ᱢᱮ, ᱡᱤᱞ ᱚᱸᱰᱮ ᱫᱚᱦᱚᱭ ᱢᱮ ᱟᱨ ᱦᱟᱱᱛᱮ ᱜᱤᱰᱤ ᱦᱚᱴᱚ ᱠᱟᱜ ᱢᱮ᱾ ᱦᱟᱱᱮ ᱦᱟᱱᱛᱮ ᱤᱫᱤ ᱦᱚᱴᱚ ᱠᱟᱜ ᱢᱮ᱾ ᱦᱚᱸ᱾ ᱱᱤᱛᱚᱜ ᱫᱚ ᱛᱟᱵᱚᱱ ᱫᱟᱠᱟ ᱪᱚᱠᱚ ᱡᱚᱢ ᱦᱩᱭᱩᱜ ᱠᱟᱱᱟ᱾ ᱫᱟᱠᱟ ᱠᱚ ᱡᱚᱢ ᱵᱟᱲᱟ ᱠᱟᱛᱮ ᱱᱚᱜᱼᱚᱭ ᱤᱧ ᱫᱚ ᱦᱟᱸᱜ ᱤᱧ ᱞᱩᱣᱟᱜ ᱠᱚ ᱛᱟᱦᱮᱱᱟ ᱢᱟᱲᱟᱝ ᱛᱮ, ᱟᱨ ᱤᱧ ᱯᱚᱨᱮ ᱛᱮᱧ ᱫᱩᱲᱩᱵ ᱟᱠᱟᱱ ᱛᱟᱦᱮᱱᱟ ᱟᱨ ᱱᱚᱣᱟ ᱫᱟᱠᱟ ᱠᱚ ᱡᱚᱢᱮᱫ ᱛᱟᱦᱮᱱᱟ᱾ ᱟᱨ ᱯᱩᱨᱟᱹ ᱡᱤᱞ ᱩᱛᱩ ᱥᱟᱶ ᱫᱟᱠᱟ ᱡᱚᱢ ᱦᱩᱭᱩᱜ ᱠᱟᱱᱟ᱾ ᱠᱚᱲᱟ ᱠᱚ ᱧᱮᱞ ᱠᱚ ᱛᱟᱵᱚᱱ ᱯᱮ, ᱚᱠᱚᱭ ᱫᱚ ᱦᱟᱱᱠᱩ ᱫᱚ ᱴᱮᱵᱩᱞ ᱪᱮᱭᱟᱨ ᱨᱮᱠᱚ ᱡᱚᱢᱮᱫᱼᱟ, ᱟᱞᱮ ᱫᱚ ᱚᱛ ᱨᱮ ᱠᱤᱪᱷᱩ ᱞᱮ ᱡᱚᱢᱮᱫᱼᱟ ᱛᱟᱵᱚᱱ᱾ ᱟᱨ ᱱᱚᱜᱼᱚ ᱱᱚᱝᱠᱟ ᱜᱮ ᱦᱟᱸᱜ ᱧᱮᱞ ᱯᱮ, ᱟᱨ ᱟᱹᱰᱤ ᱨᱟᱹᱥᱠᱟᱹ ᱜᱮᱞᱮ ᱵᱩᱡᱷᱟᱹᱣᱮᱫᱼᱟ᱾ ᱯᱤᱠᱱᱤᱠ ᱥᱟᱶᱛᱮ ᱵᱟᱨᱛᱷᱰᱮ ᱠᱚᱞᱮ ᱥᱮᱞᱤᱵᱨᱮᱥᱚᱱ ᱠᱮᱜᱼᱟ, ᱛᱚ ᱚᱱᱟ ᱥᱟᱶ ᱥᱟᱶᱛᱮ ᱟᱹᱰᱤ ᱠᱤᱪᱷᱩ ᱥᱮᱞᱤᱵᱨᱮᱥᱚᱱ ᱦᱩᱭᱱᱟ ᱟᱨ ᱮᱱᱮᱡ ᱠᱚ ᱟᱹᱰᱤ ᱡᱳᱨ ᱧᱮᱞ ᱯᱮ᱾ ᱟᱨ ᱛᱮᱦᱮᱧ ᱛᱟᱵᱚᱱ ᱯᱤᱠᱱᱤᱠ ᱨᱮᱱᱟᱜ ᱫᱚᱥᱟᱨ ᱢᱟᱦᱟ ᱠᱟᱱᱟ᱾ ᱟᱨ ᱛᱟᱵᱚᱱ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱛᱚ ᱵᱷᱤᱰᱤᱭᱳ ᱠᱚ ᱟᱹᱰᱤ ᱫᱤᱱ ᱠᱷᱚᱱ ᱵᱟᱹᱧ ᱵᱮᱱᱟᱣ ᱫᱟᱲᱮᱭᱟᱜ ᱠᱟᱱ ᱛᱟᱵᱚᱱᱟ᱾ ᱟᱨ ᱦᱤᱞᱳᱜ ᱦᱚᱸ ᱵᱮᱱᱟᱣ ᱦᱩᱭᱱᱟ ᱛᱚ ᱯᱤᱠᱱᱤᱠ ᱨᱮᱭᱟᱜ, ᱛᱚ ᱟᱫᱷᱟ ᱛᱚ ᱚᱲᱟᱜ ᱦᱮᱡ ᱦᱩᱭᱱᱟ, ᱧᱤᱫᱟᱹᱭᱮᱱᱟ ᱚᱲᱟᱜ ᱦᱮᱡ ᱛᱮ᱾ ᱟᱨ ᱛᱚ ᱵᱟᱨᱛᱷᱰᱮ ᱠᱚ ᱤᱧᱟᱹᱜ ᱫᱚ ᱵᱟᱹᱧ ᱥᱮᱞᱤᱵᱨᱮᱥᱚᱱ ᱞᱮᱫᱼᱟ, ᱟᱨ ᱛᱚ ᱤᱧᱟᱹᱜ ᱴᱷᱮᱱ ᱯᱚᱭᱥᱟ ᱠᱚ ᱵᱟᱭ ᱛᱟᱦᱮᱸ ᱠᱟᱱᱟ, ᱛᱟᱵᱚᱱ ᱜᱚᱲᱚ ᱥᱚᱯᱚᱦᱚᱫ ᱠᱚ ᱚᱲᱟᱜ ᱨᱮᱱ ᱵᱟᱠᱚ ᱮᱢᱟᱫᱤᱧᱟ, ᱛᱚ ᱚᱱᱟᱛᱮ ᱵᱟᱨᱛᱷᱰᱮ ᱥᱮᱞᱤᱵᱨᱮᱥᱚᱱ ᱫᱚ ᱤᱧ ᱫᱚ ᱵᱟᱹᱧ ᱢᱟᱱᱟᱣ ᱞᱮᱫᱟ, ᱛᱚ ᱜᱟᱛᱮᱭᱟᱜ ᱜᱮ ᱢᱟᱱᱟᱣ ᱦᱩᱭᱱᱟ ᱵᱟᱨᱛᱷᱰᱮ ᱥᱮᱞᱤᱵᱨᱮᱥᱚᱱ᱾ ᱟᱨ ᱛᱚᱵᱮ ᱱᱚᱜᱼᱚ ᱱᱚᱝᱠᱟ ᱵᱷᱤᱰᱤᱭᱳ ᱠᱚᱦᱚᱸ ᱟᱹᱰᱤ ᱫᱤᱱ ᱫᱤᱱ ᱯᱚᱨᱮ ᱦᱤᱡᱩᱜ ᱠᱟᱱᱟ᱾ ᱛᱚ ᱱᱚᱣᱟ 1 ᱡᱟᱱᱩᱣᱟᱨᱤ ᱨᱮᱱᱟᱜ ᱟᱨ ᱥᱟᱶᱛᱮ ᱡᱚᱛᱚ ᱠᱚ ᱤᱧ ᱯᱟᱦᱴᱟ ᱠᱷᱚᱱ ᱱᱟᱣᱟ ᱥᱮᱨᱢᱟ ᱨᱮ ᱟᱛᱟᱝ ᱫᱟᱨᱟᱢ ᱠᱮᱫ ᱛᱟᱵᱚᱱᱟᱞᱮ ᱚᱠᱟ ᱞᱮᱠᱟ ᱟᱨ ᱚᱠᱟ ᱞᱮᱠᱟ ᱞᱮ ᱤᱱᱡᱚᱭ ᱠᱮᱜᱼᱟ, ᱚᱱᱟ ᱯᱮ ᱧᱮᱞ ᱠᱮᱫ ᱛᱟᱵᱚᱱᱟ᱾ ᱟᱨ ᱛᱚ ᱴᱷᱤᱠ ᱜᱮᱭᱟ ᱦᱟᱸᱜ, ᱵᱷᱤᱰᱤᱭᱳ ᱠᱚ ᱡᱩᱫᱤ ᱡᱟᱦᱟᱸᱭ ᱯᱮ ᱱᱟᱣᱟ ᱜᱮᱭᱟ ᱱᱚᱣᱟ ᱪᱮᱱᱮᱞ ᱨᱮ, ᱛᱚ ᱞᱟᱭᱤᱠ ᱛᱟᱵᱚᱱ ᱯᱮ ᱟᱨ ᱥᱮᱭᱟᱨ ᱛᱟᱵᱚᱱ ᱯᱮ, ᱥᱟᱵᱥᱠᱨᱟᱭᱤᱵ ᱫᱚ ᱟᱞᱚ ᱯᱮ ᱦᱤᱲᱤᱧ ᱢᱟ ᱡᱟᱦᱟᱸᱭ ᱯᱮ ᱱᱟᱣᱟ ᱜᱮ ᱠᱷᱟᱱ ᱫᱚ᱾ ᱛᱚ ᱡᱩᱫᱤ ᱵᱷᱤᱰᱤᱭᱳ ᱯᱮ ᱠᱩᱥᱤᱭᱟᱜ ᱠᱷᱟᱱ ᱟᱹᱰᱤ ᱩᱥᱟᱹᱨᱟ ᱯᱮ ᱠᱚᱢᱮᱱᱴᱟ ᱟᱨ ᱠᱚᱢᱮᱱᱴ ᱠᱟᱛᱮ ᱯᱮ ᱞᱟᱹᱭ ᱦᱚᱪᱚᱧ ᱛᱟᱵᱚᱱᱟ᱾ ᱛᱚ ᱴᱷᱤᱠ ᱜᱮᱭᱟ, ᱢᱟ ᱛᱚᱵᱮ ᱠᱷᱟᱱ ᱛᱮᱦᱮᱧ ᱫᱚ ᱵᱷᱤᱰᱤᱭᱳ ᱱᱚᱰᱮ ᱜᱤᱧ ᱢᱩᱪᱟᱹᱫᱮᱫ ᱛᱟᱵᱚᱱᱟ᱾ ᱥᱟᱱᱟᱢ ᱠᱚ ᱤᱧ ᱯᱟᱦᱴᱟ ᱠᱷᱚᱱᱟᱜ ᱥᱟᱹᱜᱩᱱ ᱡᱚᱦᱟᱨ᱾